ᱟᱥᱚᱞ ᱠᱟᱨ ᱨᱮ ᱫᱷᱳᱠᱟ ᱩᱱᱠᱩ ᱦᱚᱲ ᱠᱚ ᱡᱚᱢ ᱛᱟᱦᱮᱱᱟ, ᱡᱟᱦᱟᱸᱭ ᱦᱚᱲ ᱮᱴᱟᱜ ᱦᱚᱲ ᱪᱮᱛᱟᱱ ᱨᱮᱠᱚ ᱵᱤᱥᱥᱟᱹᱥᱚᱜ ᱛᱟᱦᱮᱱᱟ᱾ ᱱᱤᱛ ᱠᱟᱛᱮ ᱫᱚ ᱱᱮᱛᱟᱨ ᱡᱩᱜᱽ ᱨᱮᱫᱚ ᱱᱚᱝᱠᱟ ᱦᱩᱭ ᱠᱟᱱᱟ ᱡᱮ ᱡᱟᱦᱟᱸᱭ ᱦᱚᱲ ᱛᱤᱱᱟᱹᱜ ᱮᱢ ᱵᱤᱥᱥᱟᱹᱥᱮᱭᱟ, ᱛᱤᱱᱟᱹᱜ ᱮᱢ ᱜᱚᱲᱚᱣᱟᱭᱟ, ᱩᱱᱤ ᱦᱚᱲ ᱤᱱᱟᱹᱜ ᱜᱮ ᱟᱢ ᱪᱮᱛᱟᱱ ᱨᱮ ᱨᱟᱹᱜᱤᱜ ᱟᱭ, ᱟᱢᱮ ᱦᱤᱨᱠᱷᱟᱹᱣᱟᱢᱟ᱾ ᱧᱮᱞ ᱯᱮ ᱵᱚᱭᱦᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱜᱟᱨ ᱡᱩᱫᱤ ᱵᱟᱝ ᱠᱟᱱᱟ ᱥᱟᱹᱨᱤ ᱠᱟᱛᱷᱟ, ᱛᱚ ᱢᱤᱫ ᱫᱷᱟᱣ ᱟᱯᱮ ᱴᱷᱮᱡ ᱡᱟᱹᱨᱩᱲ ᱚᱱᱠᱟᱱ ᱥᱤᱪᱩᱭᱮᱥᱚᱱ ᱦᱤᱡᱩᱜ ᱜᱮᱭᱟ ᱟᱨ ᱯᱮ ᱵᱤᱰᱟᱹᱣ ᱧᱟᱢ ᱜᱮᱭᱟ ᱡᱮ ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ᱾ ᱱᱤᱛ ᱠᱟᱛᱮ ᱯᱮ ᱧᱮᱞᱟ, ᱡᱟᱦᱟᱸᱭ ᱦᱚᱲ ᱡᱟᱹᱥᱛᱤᱢ ᱯᱟᱹᱛᱭᱟᱹᱣᱟᱭ ᱛᱟᱦᱮᱱᱟ, ᱩᱱᱤ ᱦᱚᱲ ᱟᱢ ᱜᱮ ᱤᱱᱟᱹ ᱦᱤᱨᱠᱷᱟᱹᱣᱟᱢᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱟᱜᱟᱨ ᱡᱩᱫᱤ ᱥᱟᱹᱨᱤ ᱵᱟᱝ ᱠᱟᱱᱟ, ᱛᱚᱵᱮ ᱟᱢ ᱢᱤᱫ ᱫᱷᱟᱣ ᱵᱤᱰᱟᱹᱣ ᱛᱮᱦᱚᱸᱢ ᱵᱤᱰᱟᱹᱣ ᱧᱟᱢ ᱜᱮᱭᱟ ᱡᱮ ᱱᱚᱣᱟ ᱠᱟᱛᱷᱟ ᱫᱚ ᱥᱟᱹᱨᱤ ᱠᱟᱱᱟ ᱥᱮ ᱮᱲᱮ ᱠᱟᱱᱟ᱾ ᱛᱚ ᱵᱚᱭᱦᱟ, ᱟᱢᱮᱢ ᱧᱮᱞ ᱧᱟᱢᱟ ᱡᱮ ᱚᱠᱟ ᱫᱚ ᱥᱟᱹᱨᱤ ᱠᱟᱱᱟ ᱟᱨ ᱚᱠᱟ ᱫᱚ ᱮᱲᱮ ᱠᱟᱱᱟ᱾ ᱢᱤᱫ ᱫᱤᱱ ᱧᱮᱞᱟᱢ, ᱟᱢ ᱡᱟᱦᱟᱸᱭ ᱛᱤᱱᱟᱹᱜ ᱮᱢ ᱜᱚᱲᱚᱣᱟᱭ ᱠᱟᱱᱟ, ᱛᱤᱱᱟᱹᱜ ᱮᱢ ᱜᱚᱲᱚᱣᱟᱭ ᱠᱟᱱᱟ, ᱧᱮᱞ ᱢᱮ, ᱩᱱᱤ ᱟᱢ ᱤᱱᱟᱹᱜ ᱜᱮ ᱟᱢ ᱴᱷᱮᱱ ᱠᱷᱚᱱ ᱞᱟᱵᱷ ᱩᱴᱷᱟᱹᱣᱟᱭ, ᱞᱟᱵᱷ ᱩᱴᱷᱟᱹᱣ ᱥᱟᱱᱟᱭᱮᱭᱟ, ᱞᱟᱵᱷ᱾ ᱟᱢ ᱩᱱᱤᱢ ᱯᱟᱹᱛᱭᱟᱹᱣᱟᱭ ᱠᱟᱱᱟ ᱥᱮ, ᱟᱨ ᱟᱢ ᱩᱱᱤ ᱚᱱᱠᱟ ᱫᱷᱟᱨᱟ ᱟᱢᱮ ᱵᱷᱩᱞᱟᱹᱣ ᱢᱮᱭᱟ, ᱥᱩᱞᱟᱹᱣ ᱢᱮᱭᱟᱭ, ᱡᱟᱦᱟᱸ ᱛᱮᱫᱚ ᱟᱢ ᱠᱷᱟᱹᱞᱤ ᱞᱩᱴᱩᱡ ᱵᱩᱫᱽᱫᱷᱤ ᱜᱮ ᱞᱟᱜᱟᱣᱟᱭ᱾ ᱚᱱᱠᱟᱱ ᱦᱚᱲ ᱱᱤᱛ ᱠᱟᱛᱮ ᱢᱮᱱᱟᱜ ᱠᱚᱣᱟ᱾ ᱟᱢ ᱡᱟᱦᱟᱸᱭ ᱟᱢᱨᱮᱱ ᱜᱟᱛᱮᱢ ᱵᱩᱡᱷᱟᱹᱣ ᱫᱮᱭᱟ, ᱟᱢ ᱡᱟᱦᱟᱸᱭ ᱟᱢᱨᱮᱱ ᱱᱟᱯᱟᱭ ᱜᱟᱛᱮᱢ ᱵᱩᱡᱷᱟᱹᱣ ᱫᱮᱭᱟ, ᱛᱚ ᱧᱮᱞᱟᱢ ᱩᱱᱤ ᱟᱢ ᱢᱤᱫ ᱫᱤᱱ ᱚᱱᱠᱟ ᱡᱟᱭᱜᱟ ᱨᱮ ᱤᱫᱤ ᱢᱮᱭᱟ, ᱡᱟᱦᱟᱸ ᱫᱚ ᱟᱢ ᱫᱷᱳᱠᱟᱭ ᱮᱢᱟᱢᱟ᱾ ᱛᱚ ᱱᱤᱛ ᱠᱟᱛᱮ ᱫᱚ ᱱᱚᱝᱠᱟ ᱦᱩᱭ ᱠᱟᱱᱟ ᱡᱮ ᱡᱟᱦᱟᱸᱭ ᱡᱟᱹᱥᱛᱤᱢ ᱯᱟᱹᱛᱭᱟᱹᱣᱮᱭᱟ, ᱩᱱᱤ ᱦᱚᱲ ᱜᱮ ᱟᱢ ᱫᱷᱳᱠᱟᱭ ᱮᱢᱟᱢᱟ᱾ ᱛᱚ ᱡᱩᱫᱤ ᱵᱟᱢ ᱵᱤᱥᱥᱟᱹᱥᱚᱜ ᱠᱟᱱᱟ, ᱧᱮᱞ ᱠᱟᱛᱮ ᱟᱢᱟᱜ ᱡᱤᱵᱚᱱ ᱨᱮ ᱱᱚᱝᱠᱟᱱ ᱟᱠᱚᱴ ᱢᱤᱫ ᱫᱤᱱ ᱵᱟᱝ ᱢᱤᱫ ᱫᱤᱱ ᱦᱤᱡᱩᱜᱼᱟ᱾ ᱚᱱᱟ ᱤᱭᱟᱹᱛᱮ ᱥᱩᱡᱽ ᱵᱩᱡᱽ ᱠᱟᱛᱮ ᱦᱚᱲ ᱵᱤᱥᱥᱟᱹᱥ ᱠᱚᱢᱮ ᱟᱨ ᱥᱩᱡᱽ ᱵᱩᱡᱽ ᱠᱟᱛᱮ ᱦᱚᱲ ᱜᱚᱲᱚ ᱠᱚᱢᱮ᱾ ᱡᱟᱦᱟᱸᱭ ᱦᱚᱲ ᱜᱚᱲᱚᱣᱟᱭᱟᱢ, ᱩᱱᱤ ᱦᱚᱲ ᱡᱩᱫᱤ ᱜᱚᱲᱚᱣᱟᱢ ᱠᱟᱱᱟ, ᱤᱥᱠᱟ ᱢᱚᱛᱞᱚᱵ ᱩᱱᱤ ᱜᱮ ᱟᱢ ᱩᱯᱚᱨ ᱨᱮ ᱵᱤᱥᱥᱟᱹᱥ ᱢᱮᱱᱟᱜ ᱛᱟᱭᱟ ᱥᱮ ᱟᱢ ᱩᱱᱤ ᱪᱮᱛᱟᱱ ᱨᱮ ᱵᱤᱥᱥᱟᱹᱥ ᱢᱮᱱᱟᱜ ᱛᱟᱢᱟ᱾ ᱟᱨ ᱡᱩᱫᱤ ᱠᱷᱟᱹᱞᱤ ᱟᱢ ᱩᱱᱤᱢ ᱜᱚᱲᱚᱣᱟᱭ ᱠᱟᱱᱟ, ᱟᱢ ᱵᱟᱭ ᱜᱚᱲᱚᱣᱟᱢ ᱠᱟᱱᱟ, ᱛᱚ ᱵᱩᱡᱽ ᱠᱟᱢ ᱩᱱᱤ ᱟᱢ ᱴᱷᱮᱱ ᱠᱷᱚᱱ ᱥᱤᱨᱯ ᱟᱢᱟᱜ ᱞᱟᱵᱷ ᱩᱴᱷᱟᱹᱣ ᱥᱟᱱᱟᱭᱮᱫᱮᱭᱟ᱾ ᱟᱨ ᱢᱤᱫ ᱫᱤᱱ ᱩᱱᱤᱢ ᱧᱮᱞᱟ ᱟᱢ ᱫᱷᱳᱠᱟᱭ ᱮᱢᱟᱢ ᱜᱮᱭᱟ᱾ ᱚᱱᱟ ᱤᱭᱟᱹᱛᱮ ᱡᱚᱛᱚ ᱵᱚᱭᱦᱟ ᱴᱷᱮᱱ ᱤᱧᱟᱹᱜ ᱱᱚᱣᱟ ᱜᱮ ᱠᱟᱛᱷᱟ ᱠᱟᱱᱟ ᱡᱮ ᱟᱢ ᱩᱱᱤ ᱦᱚᱲ ᱜᱮ ᱜᱚᱲᱚᱣᱟᱭ ᱢᱮ, ᱩᱱᱤ ᱦᱚᱲ ᱜᱮ ᱵᱤᱥᱥᱟᱹᱥᱟᱭ ᱢᱮ, ᱡᱟᱦᱟᱸᱭ ᱦᱚᱲ ᱟᱢᱮ ᱵᱤᱥᱥᱟᱹᱥ ᱢᱟ ᱟᱨ ᱡᱟᱦᱟᱸᱭ ᱦᱚᱲ ᱟᱢᱮ ᱜᱚᱲᱚᱣᱟᱢᱟ᱾ ᱟᱨ ᱡᱩᱫᱤ ᱟᱢ ᱯᱷᱟᱞᱛᱩ ᱦᱚᱲᱮᱢ ᱜᱚᱲᱚᱣᱟᱭᱟ ᱥᱮ ᱯᱷᱟᱞᱛᱩ ᱦᱚᱲᱮᱢ ᱵᱤᱥᱣᱟᱹᱥᱮᱭᱟ᱾ ᱯᱷᱟᱞᱛᱩ ᱦᱚᱲ ᱫᱚ ᱱᱚᱣᱟ ᱠᱟᱱᱟ ᱡᱮ ᱟᱢ ᱫᱚᱢ ᱦᱩᱫᱤᱥᱟ ᱵᱚᱞᱮ, ᱦᱮᱸ, ᱩᱱᱤ ᱤᱧ ᱨᱮᱱ ᱯᱷᱨᱮᱱᱰ ᱠᱟᱱᱟᱭ, ᱥᱮ ᱩᱱᱤ ᱫᱚ ᱟᱞᱮ ᱨᱮᱱ ᱦᱚᱲ ᱠᱟᱱᱟᱭ, ᱩᱱᱤ ᱫᱚ ᱟᱞᱮ ᱨᱤᱞᱮᱥᱚᱱ ᱠᱟᱱᱟᱭ, ᱥᱮ ᱡᱟᱦᱟᱱᱤᱡ ᱠᱟᱱ ᱜᱮᱭᱟᱭ᱾ ᱢᱮᱱᱠᱷᱟᱱ ᱟᱢ ᱡᱩᱫᱤ ᱩᱱᱤ ᱦᱟᱨ ᱴᱟᱭᱤᱢ, ᱡᱟᱦᱟᱸ ᱛᱤᱱ ᱜᱷᱟᱹᱲᱤᱡ ᱜᱮ ᱟᱠᱚᱛ ᱨᱮ, ᱵᱤᱯᱚᱫ ᱨᱮ, ᱮᱴᱠᱮᱴᱚᱬᱮ ᱨᱮ ᱟᱢᱮᱢ ᱜᱚᱲᱚᱣᱟᱭ ᱠᱟᱱᱟ, ᱟᱨ ᱡᱩᱫᱤ ᱟᱢ ᱩᱱᱤ ᱟᱢᱟᱜ ᱚᱠᱛᱮ ᱡᱩᱫᱤ ᱩᱱᱤ ᱵᱟᱭ ᱜᱚᱲᱚᱣᱟᱢ ᱠᱟᱱᱟ, ᱤᱥᱠᱟ ᱢᱚᱛᱞᱚᱵ ᱟᱢ ᱩᱱᱤ ᱟᱢᱟᱜ ᱞᱟᱵᱷ ᱩᱴᱷᱟᱹᱣ ᱥᱟᱱᱟᱭᱮᱫᱮᱭᱟ, ᱟᱨ ᱟᱢ ᱚᱱᱠᱟ ᱜᱮ ᱢᱤᱫ ᱫᱤᱱ ᱦᱤᱞᱳᱜ ᱫᱷᱳᱠᱟᱭ ᱮᱢᱟᱢᱟ᱾ ᱚᱱᱟ ᱤᱭᱟᱹᱛᱮ ᱟᱢ ᱴᱷᱮᱱ ᱱᱤᱭᱟᱹ ᱜᱮ ᱤᱧ ᱴᱷᱮᱱ ᱟᱨᱫᱟᱥ ᱢᱮᱱᱟᱜᱼᱟ, ᱤᱧ ᱴᱷᱮᱱ ᱠᱷᱚᱱ ᱱᱚᱣᱟ ᱟᱨᱫᱟᱥ ᱢᱮᱱᱟᱜᱼᱟ ᱡᱮ ᱥᱩᱫᱷᱟᱹᱨᱚᱜ ᱢᱮ ᱟᱨ ᱚᱱᱠᱟᱱ ᱦᱚᱲ ᱜᱚᱲᱚ ᱥᱮ ᱥᱟᱯᱳᱨᱴ ᱫᱚ ᱵᱟᱹᱜᱤᱭ ᱢᱮ᱾ ᱟᱨ ᱡᱩᱫᱤ ᱤᱱᱟᱹᱜ ᱜᱮ ᱜᱚᱲᱚ ᱥᱟᱱᱟᱭᱮᱫ ᱢᱮᱭᱟ, ᱛᱚ ᱚᱱᱠᱟᱱ ᱦᱚᱲ ᱜᱚᱲᱚ ᱟᱠᱚ ᱢᱮ, ᱡᱟᱦᱟᱸᱭ ᱦᱚᱲ ᱫᱚ ᱟᱢᱮ ᱜᱚᱲᱚ ᱟᱢᱟ ᱟᱨ ᱟᱢᱮ ᱵᱤᱥᱣᱟᱹᱥ ᱢᱟ᱾ ᱚᱱᱟ ᱤᱭᱟᱹᱛᱮ ᱟᱢ ᱴᱷᱮᱱ ᱱᱚᱣᱟ ᱜᱮ ᱠᱟᱱᱟ ᱡᱮ ᱟᱢ ᱛᱷᱚᱲᱟ ᱥᱩᱫᱷᱟᱹᱨᱚᱜ ᱢᱮ ᱟᱨ ᱱᱟᱯᱟᱭ ᱛᱮ ᱛᱟᱦᱮᱱ ᱢᱮ᱾ ᱴᱷᱤᱠ ᱜᱮᱭᱟ? ᱛᱚ ᱱᱚᱣᱟ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱠᱟᱛᱷᱟ ᱫᱚᱧ ᱢᱩᱪᱟᱹᱫ ᱮᱫᱟ᱾ ᱟᱨ ᱱᱟᱯᱟᱭ ᱛᱟᱦᱮᱱ ᱛᱟᱵᱚᱱ ᱯᱮ ᱟᱨ ᱵᱮᱥ ᱨᱮ ᱛᱟᱦᱮᱱ ᱛᱟᱵᱚᱱ ᱯᱮ᱾ ᱢᱟ ᱟᱪᱪᱷᱟ, ᱡᱚᱦᱟᱨ᱾